ᱦᱮᱞᱳ, ᱦᱟᱭ ᱜᱟᱛᱮ ᱠᱚ ᱥᱟᱱᱟᱢ ᱠᱚ, ᱜᱩᱰ ᱢᱚᱨᱱᱤᱝ, ᱥᱟᱹᱜᱩᱱ ᱥᱮᱛᱟᱜ, ᱞᱟᱥᱟᱲᱦᱮᱫ ᱜᱚᱰ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱢᱚᱴᱟᱢᱩᱴᱤ ᱟᱞᱮ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱫᱚ ᱯᱩᱨᱟᱹ ᱡᱚᱛᱚ ᱦᱚᱲ ᱢᱮᱱᱟᱜ ᱞᱮᱭᱟ, ᱯᱮ ᱦᱚᱲ᱾ ᱤᱧ ᱢᱮᱱᱟᱹᱧᱟ ᱮᱛᱚᱦᱚᱵ ᱨᱮ, ᱵᱟᱹᱵᱩ ᱢᱮᱱᱟᱭᱟ ᱛᱟᱞᱟᱨᱮ, ᱟᱨ ᱚᱱᱟ ᱯᱟᱹᱪᱷᱞᱟᱹ ᱨᱮ ᱵᱟᱹᱵᱩ ᱟᱭᱳ ᱢᱮᱱᱟᱭᱟ᱾ ᱵᱟᱹᱵᱩ ᱟᱭᱳ, ᱪᱮᱫ ᱞᱮᱠᱟ, ᱵᱟᱢ ᱜᱩᱰ ᱢᱚᱨᱱᱤᱝ ᱧᱚᱜᱟ? ᱵᱟᱝ, 10ᱴᱟ ᱦᱩᱭᱮᱱ ᱜᱮᱭᱟ᱾ ᱚ, 10ᱴᱟ ᱦᱩᱭᱮᱱ ᱜᱮᱭᱟ, ᱚᱱᱟ ᱞᱟᱹᱜᱤᱫ ᱵᱟᱭ ᱜᱩᱰ ᱢᱚᱨᱱᱤᱝ ᱮᱫᱟ ᱛᱟᱵᱚ, ᱦᱮᱸ ᱪᱮ? ᱟᱨ ᱛᱮᱦᱮᱧ ᱦᱟᱸᱜ ᱛᱟᱵᱚ ᱚᱱᱠᱟᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱢᱮᱱᱫᱚ ᱛᱮᱦᱮᱧ ᱟᱹᱰᱤ ᱥᱩᱨ ᱥᱟᱺᱜᱤᱧ ᱞᱮ ᱥᱮᱱᱟ, ᱢᱮᱱᱫᱚ ᱟᱹᱰᱤ ᱫᱤᱱᱟᱜ ᱵᱞᱚᱜ ᱨᱤᱧ ᱟᱹᱜᱩ ᱞᱮᱫᱼᱟ ᱛᱟᱦᱮᱱ, ᱡᱮ ᱵᱟᱹᱵᱩ ᱛᱮᱦᱮᱧ ᱦᱟᱸᱜ ᱚᱱᱠᱟ ᱢᱤᱫᱴᱟᱝ ᱡᱟᱭᱜᱟ ᱞᱤᱧ ᱤᱫᱤ ᱞᱮᱫᱟ᱾ ᱟᱹᱰᱤ ᱩᱥᱩᱞ ᱮᱱᱟᱭ ᱛᱟᱵᱚ ᱵᱟᱹᱵᱩ, ᱤᱧ ᱠᱷᱚᱱ ᱦᱚᱸ ᱩᱥᱩᱞ ᱛᱤᱸᱜᱩᱭᱮᱱᱟ᱾ ᱦᱟᱭ ᱧᱚᱜ ᱢᱮ ᱠᱟᱹᱡ, ᱥᱟᱱᱟᱢ ᱠᱚ ᱡᱚᱦᱟᱨ ᱜᱮ ᱢᱮᱱ ᱧᱚᱜ ᱢᱮ᱾ ᱥᱤᱛᱩᱝ ᱠᱟᱱᱟ, ᱱᱩᱭ ᱢᱮᱱᱮᱫᱼᱟ, ᱚᱱᱟ ᱨᱮᱜᱮ ᱵᱟᱭ ᱡᱚᱦᱟᱨᱮᱜᱼᱟ᱾ ᱟᱨ ᱛᱮᱦᱮᱧ ᱛᱟᱵᱚ ᱞᱮ ᱥᱮᱱᱟ ᱡᱟᱦᱟᱸ ᱪᱮ ᱛᱤᱨᱤᱝ ᱵᱞᱚᱠ, ᱢᱮᱱᱫᱚ ᱵᱮᱜᱽᱱᱟᱲᱤ ᱱᱚᱣᱟ ᱜᱟᱞᱮ ᱪᱟᱞᱟᱜᱼᱟ᱾ ᱵᱟᱹᱵᱩ ᱛᱟᱵᱚ ᱠᱷᱩᱜ ᱧᱚᱜ ᱠᱟᱱᱟ, ᱛᱚ ᱚᱱᱟ ᱠᱷᱩᱜ ᱫᱮᱠᱷᱟᱣ ᱞᱟᱹᱜᱤᱫ ᱛᱮ, ᱢᱮᱱᱫᱚ ᱠᱚᱯᱷᱚ ᱠᱚ ᱯᱟᱪᱮ ᱡᱚᱢᱟ ᱮᱢᱟᱱ ᱠᱚ, ᱚᱱᱟ ᱞᱟᱹᱜᱤᱫ ᱛᱮ ᱱᱟᱦᱟᱜ ᱞᱮ ᱥᱮᱱ ᱞᱮᱱᱟ ᱛᱟᱦᱮᱱ ᱵᱮᱜᱽᱱᱟᱲᱤ᱾ ᱢᱮᱱᱫᱚ ᱵᱮᱜᱽᱱᱟᱲᱤ ᱠᱷᱚᱱ ᱫᱚ ᱱᱚᱣᱟ ᱜᱮ ᱩᱪᱟᱹᱲ ᱠᱟᱱᱟ, ᱡᱟᱦᱟᱸ ᱪᱮ ᱪᱟᱭᱤᱞᱰ ᱥᱯᱮᱥᱟᱞᱤᱥᱴ ᱢᱤᱫᱴᱟᱝ ᱦᱳᱢᱤᱭᱳᱯᱮᱛᱷᱤᱠ ᱰᱚᱠᱴᱚᱨ ᱢᱮᱱᱟᱭᱟ, ᱩᱱᱤ ᱴᱷᱮᱱ ᱞᱮ ᱥᱮᱱᱟ᱾ ᱟᱫᱚ ᱫᱮᱠᱷᱟᱣ ᱵᱟᱲᱟ ᱦᱚᱪᱚ ᱠᱮᱫᱟᱞᱮ, ᱟᱨ ᱞᱮ ᱨᱩᱣᱟᱹᱲ ᱦᱤᱡᱩᱜ ᱠᱟᱱᱟ᱾ ᱱᱚᱜᱼᱚᱭ ᱱᱟᱦᱟᱜ ᱱᱤᱛᱚᱜ ᱱᱚᱜᱼᱚᱭ ᱫᱷᱚᱨᱚᱢᱰᱤ ᱜᱟᱰᱟ ᱯᱟᱨᱚᱢ ᱠᱟᱛᱮᱱ ᱡᱟᱦᱟᱸ ᱱᱟᱦᱟᱜ ᱟᱹᱛᱩ ᱢᱤᱫᱴᱟᱝ ᱢᱮᱱᱟᱜᱼᱟ, ᱡᱟᱦᱟᱸ ᱪᱮ ᱜᱷᱟᱜᱽᱨᱟ ᱜᱷᱩᱴᱩ, ᱚᱱᱟ ᱨᱮᱭᱟᱜ ᱟᱹᱛᱩ ᱵᱟᱦᱮᱨ ᱥᱮᱫ ᱨᱮᱞᱮ ᱡᱤᱨᱟᱹᱣ ᱧᱚᱜ ᱟᱠᱟᱱᱟ ᱠᱟᱹᱡ ᱱᱚᱜᱼᱚᱭ ᱠᱩᱫ ᱵᱩᱴᱟᱹ ᱨᱮ᱾ ᱱᱚᱝᱠᱟ ᱯᱮ ᱧᱮᱞ ᱫᱟᱲᱮᱭᱟᱜ ᱠᱟᱱᱟ, ᱠᱩᱫ ᱫᱟᱨᱮ ᱠᱚᱫᱚ ᱟᱹᱰᱤ ᱦᱚᱯᱚᱱ ᱦᱚᱯᱚᱱ ᱫᱷᱟᱨᱟ ᱜᱮ ᱦᱟᱸᱜ ᱱᱤᱭᱟᱹ ᱵᱟᱨᱥᱤᱧ᱾ ᱠᱩᱫ ᱫᱟᱨᱮ ᱫᱚ ᱵᱟᱭ ᱦᱚᱯᱚᱱᱟ, ᱠᱩᱫ ᱦᱚᱯᱚᱱ ᱜᱮᱭᱟ, ᱟᱹᱣᱨᱤ ᱵᱤᱞᱤᱜᱼᱟ᱾ ᱟᱨ ᱥᱤᱛᱩᱝ ᱟᱹᱰᱤ ᱯᱚᱦᱚ ᱵᱩᱡᱷᱟᱹᱜ ᱠᱟᱱᱟ᱾ ᱦᱚᱞᱟᱭ ᱧᱩᱨ ᱟᱠᱟᱫ ᱨᱮᱦᱚᱸ ᱫᱟᱜ, ᱛᱮᱦᱮᱧ ᱠᱚᱰᱟ ᱜᱮ ᱵᱩᱡᱷᱟᱹᱜ ᱠᱟᱱᱟ, ᱟᱹᱰᱤ ᱵᱷᱮᱜᱟᱨ ᱥᱤᱛᱩᱝ᱾ ᱵᱟᱪᱮ ᱜᱚ? ᱦᱳᱭ᱾ ᱪᱮᱫ ᱞᱮᱠᱟ ᱥᱤᱛᱩᱝ ᱵᱩᱡᱷᱟᱹᱜᱼᱟ? ᱟᱹᱰᱤ ᱡᱳᱨ ᱩᱫᱽᱜᱟᱹᱨ ᱠᱟᱱᱟ᱾ ᱟᱹᱰᱤ ᱩᱫᱽᱜᱟᱹᱨ ᱠᱟᱱᱟ? ᱚ ᱦᱚᱸ, ᱪᱮ ᱨᱮᱭᱟᱲ ᱠᱟᱱᱟ? ᱵᱟᱝ᱾ ᱮᱱᱟᱝ ᱢᱟ ᱛᱟᱵᱚ ᱨᱟᱵᱟᱝ ᱠᱟᱱᱟ ᱱᱩᱭ ᱢᱟ᱾ ᱟᱫᱚ ᱫᱟᱜ ᱟᱠᱟᱫ ᱫᱚ᱾ ᱫᱟᱜ ᱟᱠᱟᱫ ᱫᱚ ᱮᱱᱟᱝ ᱥᱮᱛᱟᱜ ᱫᱚ ᱨᱮᱭᱟᱲ ᱠᱟᱱᱟ, ᱟᱨ ᱱᱤᱛᱚᱜ ᱫᱚ ᱯᱩᱨᱟᱹ ᱥᱤᱛᱩᱝ ᱠᱟᱱᱟ, ᱟᱹᱰᱤ ᱵᱷᱮᱜᱟᱨ ᱵᱩᱡᱷᱟᱹᱜ ᱠᱟᱱᱟ᱾ ᱟᱨ ᱛᱮᱦᱮᱧ ᱢᱟ ᱱᱟᱦᱟᱜ, ᱢᱮᱱᱫᱚ ᱦᱚᱞᱟ ᱛᱟᱦᱮᱱ ᱟᱞᱮ ᱟᱹᱛᱩ ᱦᱟᱱᱟ ᱵᱩᱨᱩ ᱟᱲᱮ ᱟᱦᱟᱨ ᱨᱮ ᱦᱟᱹᱠᱩ ᱜᱚᱡ ᱛᱟᱦᱮᱸᱜᱼᱟ, ᱛᱚ ᱦᱚᱞᱟ ᱢᱟ ᱫᱟᱜ ᱤᱫᱤ ᱛᱮᱜᱮ ᱱᱟᱦᱟᱜ ᱠᱮᱱᱥᱮᱞ ᱦᱩᱭᱱᱟ, ᱡᱟᱞᱟᱢ ᱵᱟᱭ ᱧᱟᱢ ᱞᱮᱱᱟ᱾ ᱟᱫᱚ ᱛᱮᱦᱮᱧ ᱱᱟᱦᱟᱜ ᱦᱟᱹᱠᱩ ᱜᱚᱡ ᱠᱚ ᱢᱮᱱᱮᱫᱼᱟ, ᱟᱫᱚ ᱛᱮᱦᱮᱧ ᱱᱟᱦᱟᱜ ᱠᱚ ᱜᱚᱡᱮᱫ ᱠᱚᱣᱟ ᱪᱮ ᱵᱟᱝᱟ, ᱚᱸᱰᱮ ᱜᱮ ᱱᱟᱦᱟᱜ ᱵᱚ ᱥᱮᱴᱮᱨ ᱧᱚᱜᱚᱜᱼᱟ ᱠᱟᱹᱡ᱾ ᱟᱫᱚ ᱴᱷᱤᱠ ᱜᱮᱭᱟ ᱛᱚᱵᱮ, ᱦᱮᱸ ᱪᱮ? ᱚᱲᱟᱜ ᱞᱮ ᱥᱮᱴᱮᱨᱚᱜ ᱠᱟᱱᱟ ᱟᱹᱰᱤ ᱩᱥᱟᱹᱨᱟ ᱥᱟᱺᱦᱤᱡ, ᱵᱟᱠᱷᱟᱱ ᱛᱟᱹᱦᱩ ᱱᱟᱜ ᱥᱤᱛᱩᱝᱚᱜᱼᱟ᱾ ᱛᱚ ᱡᱟᱹᱥᱛᱤ ᱵᱟᱵᱚ ᱜᱟᱞᱚᱪᱮᱜᱼᱟ ᱢᱟ, ᱦᱮᱸ ᱪᱮ? ᱟᱨ ᱱᱚᱣᱟ ᱠᱩᱫ ᱵᱩᱴᱟᱹ ᱜᱚᱢᱦᱮᱲ ᱩᱢᱩᱞ ᱨᱮ ᱩᱢᱩᱞ ᱠᱟᱛᱮᱫ ᱞᱟᱲᱟᱣ ᱵᱟᱭ ᱥᱟᱱᱟ ᱠᱟᱱᱟ, ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱥᱤᱛᱩᱝ, ᱱᱚᱛᱮ ᱢᱟ ᱥᱤᱛᱩᱝ ᱠᱟᱱ ᱜᱮᱭᱟ ᱱᱟᱦᱟᱜ, ᱦᱮᱸ ᱪᱮ? ᱟᱫᱚ ᱱᱚᱣᱟ ᱥᱩᱱᱩᱢ ᱜᱟᱹᱰᱤ ᱪᱮᱛᱟᱱ ᱛᱮᱫᱚ ᱱᱟᱦᱟᱜ ᱩᱱᱟᱹᱜ ᱥᱤᱛᱩᱝ ᱵᱟᱭ ᱵᱩᱡᱷᱟᱹᱜᱼᱟ᱾ ᱮᱱᱛᱮ ᱨᱮᱦᱚᱸ ᱞᱮ ᱡᱤᱨᱟᱹᱣ ᱧᱚᱜ ᱟᱠᱟᱱᱟ ᱠᱟᱹᱡ, ᱢᱚᱱᱮ ᱡᱤᱣᱤ ᱡᱤᱭᱟᱹᱲ ᱞᱮᱠᱟ ᱟᱹᱰᱤ ᱠᱷᱟᱥ ᱵᱩᱡᱷᱟᱹᱜ ᱠᱟᱱᱟ ᱱᱚᱣᱟ ᱫᱟᱨᱮ ᱩᱢᱩᱞ ᱨᱮ᱾ ᱟᱨ ᱵᱟᱯᱟ, ᱪᱮᱫ ᱠᱚᱢ ᱞᱟᱹᱭ ᱧᱚᱜᱟ ᱵᱟ? ᱚᱠᱟ ᱵᱚ ᱪᱟᱞᱟᱣᱟ? ᱦᱳᱭ ᱵᱟ᱾ ᱰᱟᱹᱲᱢᱟᱹ᱾ ᱰᱟᱹᱲᱢᱟᱹ᱾ ᱴᱷᱤᱠ ᱜᱮᱭᱟ᱾ ᱰᱟᱹᱲᱤᱢᱟ, ᱵᱚᱰ ᱰᱟᱹᱲᱤᱢᱟ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ ᱥᱤᱱᱟᱨᱤ ᱠᱚ ᱪᱮᱫ ᱞᱮᱠᱟ ᱜᱨᱤᱱ ᱜᱨᱤᱱ ᱧᱮᱞᱚᱜ ᱠᱟᱱᱟ᱾ ᱟᱨ ᱱᱚᱛᱮ ᱫᱚ ᱱᱟᱦᱟᱜ ᱛᱟᱵᱚ ᱜᱷᱟᱜᱽᱨᱟ ᱜᱷᱩᱴᱩ᱾ ᱛᱚ ᱴᱷᱤᱠ ᱜᱮᱭᱟ, ᱱᱤᱛᱚᱜ ᱚᱲᱟᱜ ᱥᱮᱫ ᱞᱮ ᱨᱮᱞᱟᱣ ᱥᱮᱱᱚᱜ ᱠᱟᱱᱟ᱾ ᱢᱟ ᱦᱮᱸ ᱪᱮ, ᱛᱟᱺᱜᱤ ᱛᱟᱲᱟᱜ ᱨᱮ ᱛᱟᱦᱮᱸ ᱠᱚᱜ ᱢᱟ, ᱚᱲᱟᱜ ᱥᱮᱴᱮᱨ ᱠᱟᱛᱮ ᱵᱚ ᱨᱚᱯᱚᱲ ᱠᱟᱱᱟ᱾ ᱛᱮᱦᱮᱧ ᱦᱟᱹᱠᱩ ᱞᱮ ᱜᱚᱡᱮᱫ ᱠᱚᱣᱟ ᱪᱮ ᱵᱟᱝᱟ, ᱤᱧ ᱠᱷᱚᱵᱚᱨ ᱱᱟᱦᱟᱜ ᱵᱟᱲᱟᱭ ᱠᱟᱛᱮ ᱱᱤᱦᱟᱹᱛᱤ ᱵᱩᱴᱟᱹ ᱵᱩᱴᱤᱧ ᱞᱟᱹᱭ ᱥᱟᱰᱮ ᱟᱵᱚᱱᱟ, ᱦᱮᱸ ᱪᱮ? ᱛᱚ ᱪᱚᱞᱚ, ᱚᱲᱟᱜ ᱵᱚ ᱥᱮᱴᱮᱨ ᱞᱮᱱ ᱜᱮ, ᱟᱹᱰᱤ ᱥᱤᱛᱩᱝ ᱠᱟᱱᱟ᱾ ᱵᱟᱵᱟ, ᱪᱚᱞᱚ, let's ᱜᱳ᱾ ᱦᱚᱸ ᱜᱟᱛᱮ ᱠᱚ, ᱟᱨ ᱯᱷᱟᱭᱱᱮᱞ ᱨᱮ ᱱᱟᱦᱟᱜ ᱵᱚ ᱥᱮᱴᱮᱨ ᱟᱠᱟᱱᱟ, ᱡᱟᱦᱟᱸ ᱪᱮ ᱟᱞᱮ ᱟᱹᱛᱩ ᱵᱩᱨᱩ ᱟᱲᱮ ᱨᱮ ᱱᱟᱦᱟᱜ ᱡᱟᱦᱟᱸ ᱟᱦᱟᱨ ᱢᱮᱱᱟᱜᱼᱟ, ᱢᱮᱱᱫᱚ ᱱᱚᱣᱟ ᱞᱟᱲᱠᱟᱜᱚᱲᱟ ᱴᱚᱞᱟ ᱥᱩᱨ ᱨᱮ ᱯᱮᱬᱮ ᱠᱚᱪᱟ ᱟᱦᱟᱨ᱾ ᱟᱨ ᱱᱚᱰᱮ ᱱᱟᱦᱟᱜ ᱱᱚᱜᱼᱚ ᱱᱚᱝᱠᱟ ᱟᱹᱰᱤ ᱟᱭᱢᱟ ᱦᱚᱲ ᱠᱚ ᱦᱮᱡ ᱥᱮᱴᱮᱨ ᱟᱠᱟᱱᱟ᱾ ᱟᱨ ᱱᱤᱛᱚᱜ ᱱᱟᱦᱟᱜ ᱡᱟᱞᱟᱢ ᱚᱨ ᱪᱟᱹᱞᱩ ᱟᱠᱟᱱᱟ ᱛᱟᱵᱚ᱾ ᱟᱦᱟᱨ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱢᱟᱨᱟᱝ ᱞᱟᱲᱟᱝ ᱞᱟᱲᱟᱝ ᱟᱦᱟᱨ ᱠᱟᱱᱟ ᱛᱟᱵᱚ, ᱟᱹᱰᱤ ᱢᱟᱨᱟᱝ ᱟᱦᱟᱨ ᱠᱟᱱᱟ, ᱦᱮᱸ ᱪᱮ᱾ ᱟᱨ ᱱᱚᱛᱮ ᱚᱨ ᱠᱚ ᱪᱟᱹᱞᱩ ᱟᱠᱟᱱᱟ ᱱᱚᱜᱼᱚ ᱱᱚᱝᱠᱟ᱾ ᱟᱨ ᱱᱚᱰᱮ ᱱᱟᱦᱟᱜ ᱵᱟᱹᱵᱩ ᱛᱟᱹᱠᱤᱱ ᱢᱮᱱᱟᱜ ᱠᱤᱱᱟ ᱱᱚᱛᱮ ᱨᱮ᱾ ᱵᱟᱯᱟ, ᱦᱟᱭ ᱧᱚᱜ ᱵᱤᱱ, ᱦᱟᱭ ᱧᱚᱜ ᱵᱤᱱ ᱞᱚᱜᱚᱱ᱾ ᱦᱚᱸ, ᱱᱚᱰᱮ ᱠᱤᱱ ᱫᱩᱲᱩᱵ ᱟᱠᱟᱱᱟ ᱪᱟᱛᱚᱢ ᱩᱢᱩᱞ ᱨᱮ᱾ ᱟᱨ ᱚᱱᱛᱮ ᱱᱟᱦᱟᱜ ᱵᱚ ᱥᱮᱴᱮᱨᱚᱜ ᱠᱟᱱᱟ ᱥᱩᱨ ᱥᱮᱱ᱾ ᱪᱚᱞᱚ, ᱪᱮᱫ ᱞᱮᱠᱟ ᱱᱟᱦᱟᱜ ᱚᱱᱛᱮ ᱦᱟᱹᱠᱩ ᱠᱚᱠᱚ ᱚᱨᱮᱫ ᱠᱚ, ᱛᱤᱱᱟᱹᱜ ᱥᱟᱸᱜᱮ ᱠᱚ ᱵᱚᱞᱚ ᱟᱠᱟᱱᱟ ᱫᱟᱜ ᱨᱮ᱾ ᱛᱚ ᱪᱚᱞᱚ, ᱢᱟᱲᱟᱝ ᱥᱮᱫ ᱵᱚ ᱪᱟᱞᱟᱜ ᱠᱟᱱᱟ, let's ᱜᱳ᱾ ᱱᱚᱛᱮ ᱵᱚᱱ ᱧᱮᱞ ᱫᱟᱲᱮᱭᱟᱠᱚ ᱠᱟᱱᱟ ᱱᱚᱜᱼᱚ ᱱᱚᱝᱠᱟ ᱟᱹᱰᱤ ᱜᱟᱱ ᱜᱤᱫᱽᱨᱟᱹ ᱠᱚ ᱟᱬᱜᱚ ᱟᱠᱟᱱᱟ ᱱᱟᱦᱟᱜ ᱛᱟᱵᱚ ᱦᱟᱹᱠᱩ ᱥᱟᱵ ᱨᱮ᱾ ᱡᱟᱞᱟᱢ ᱠᱚ ᱚᱨᱮᱜᱼᱟ ᱱᱟᱦᱟᱜ ᱱᱚᱜᱼᱚ ᱱᱚᱝᱠᱟ᱾ ᱟᱹᱰᱤ ᱥᱟᱸᱜᱮ ᱞᱮᱴᱠᱟ ᱠᱚ ᱵᱚᱞᱚ ᱟᱠᱟᱱᱟ, ᱚᱱᱟ ᱥᱟᱶ ᱥᱟᱶᱛᱮ ᱥᱮᱬᱟ ᱦᱚᱲ ᱦᱚᱸ ᱢᱮᱱᱟᱜ ᱠᱚᱜᱮᱭᱟ ᱛᱟᱵᱚ᱾ ᱪᱮᱬᱮ ᱟᱞᱚᱯᱮ ᱜᱚᱡ ᱠᱚᱣᱟ, ᱮᱭ᱾ ᱦᱟᱹᱠᱩ ᱦᱟᱱᱛᱮ ᱚᱰᱚᱠ ᱠᱚᱯᱮ᱾ ᱩᱱᱩᱠᱩ ᱯᱩᱪᱩᱡ ᱠᱮᱫ ᱞᱮᱠᱟ ᱱᱟᱦᱟᱜ᱾ ᱤᱥ, ᱤᱥ᱾ ᱢᱤᱫᱴᱤᱡ, ᱢᱤᱫᱴᱤᱡ ᱥᱟᱵ᱾ ᱦᱩᱭᱩᱜᱼᱟ 4 ᱠᱤᱞᱳ ᱜᱟᱱ ᱫᱚ᱾ ᱚᱠᱟ ᱥᱮᱫ ᱨᱮᱢ ᱛᱟᱦᱮᱸ ᱠᱟᱱ ᱞᱟᱹᱭ ᱞᱮᱫ ᱛᱟᱦᱮᱸᱫ? ᱦᱳᱭ᱾ ᱱᱚᱝᱠᱟ ᱛᱮ ᱱᱟᱦᱟᱜ ᱛᱟᱵᱚ ᱯᱩᱨᱟᱹ ᱡᱟᱞᱟᱢ ᱠᱚ ᱴᱟᱱᱟᱣ ᱟᱠᱟᱜᱼᱟ, ᱢᱟᱱᱮ ᱚᱨ ᱟᱹᱜᱩᱭᱮᱫᱼᱟ ᱠᱚ ᱱᱟᱦᱟᱜ᱾ ᱦᱟᱱᱛᱮ ᱨᱮ ᱟᱛᱷᱟᱱ ᱦᱚᱲ ᱢᱮᱱᱟᱜ ᱠᱚᱣᱟ, ᱡᱟᱞᱟᱢ ᱚᱨ ᱠᱚ ᱦᱟᱱᱟ ᱦᱟᱱᱛᱮ ᱨᱮ, ᱦᱟᱱᱛᱮ ᱨᱮ ᱱᱟᱦᱟᱜ ᱦᱟᱱᱟ ᱜᱷᱟᱴ ᱥᱮᱫ ᱨᱮ᱾ ᱪᱮᱫ ᱞᱮᱠᱟ ᱦᱟᱲᱟᱢ, ᱵᱷᱟᱜᱟᱣ ᱮᱱᱟᱢ ᱛᱟᱞᱟᱝ? ᱦᱳᱭ, ᱵᱷᱟᱜᱟᱣ ᱮᱱᱟᱹᱧ, ᱟᱹᱰᱤ ᱟᱸᱴ ᱜᱮ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ? ᱦᱳᱭ᱾ ᱟᱪᱪᱷᱟ, ᱟᱪᱪᱷᱟ᱾ ᱟᱨ ᱛᱤᱱᱟᱹᱜ ᱜᱟᱱ ᱠᱚ ᱯᱟᱲᱟᱣ ᱟᱠᱟᱫ ᱠᱚᱣᱟ ᱦᱟᱹᱠᱩ ᱫᱚ? ᱚᱱᱠᱟ ᱠᱚ ᱯᱟᱲᱟᱣ ᱟᱠᱟᱱᱟ 40 ᱠᱤᱞᱳ ᱜᱟᱱ ᱫᱚ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱟᱯᱮ ᱢᱟᱲᱟᱝ ᱥᱮᱫ ᱵᱚᱱ ᱧᱮᱞ ᱧᱚᱜ ᱠᱚᱣᱟ ᱟᱨᱦᱚᱸ᱾ ᱱᱚᱜᱼᱚ ᱱᱚᱝᱠᱟ ᱛᱟᱵᱚ ᱯᱩᱨᱟᱹ ᱥᱟᱹᱨᱫᱤ ᱪᱟᱹᱞᱩ ᱦᱩᱭ ᱠᱟᱱᱟ ᱡᱟᱞᱟᱢ ᱚᱨ᱾ ᱟᱨ ᱱᱚᱝᱠᱟ ᱛᱮ ᱱᱟᱦᱟᱜ ᱯᱩᱨᱟᱹ ᱜᱮ ᱢᱮᱱᱟᱜ ᱠᱚᱣᱟ ᱛᱟᱵᱚ ᱟᱵᱚᱨᱮᱱ ᱠᱚᱲᱟ᱾ ᱛᱷᱟᱱᱟ ᱯᱟᱥᱴᱟ ᱠᱷᱚᱱ ᱱᱚᱛᱮ ᱱᱟᱦᱟᱜ ᱞᱮ ᱟᱹᱪᱩᱨ ᱦᱮᱡ ᱮᱱᱟ᱾ ᱟᱨ ᱢᱟᱨᱟᱝ ᱫᱷᱟᱨᱟ ᱠᱚᱫᱚ ᱦᱟᱸᱜ ᱛᱟᱵᱚᱱ ᱱᱤᱱᱟᱹᱜ ᱫᱷᱟᱨᱟ ᱜᱮᱭᱟ ᱠᱚ ᱱᱚᱛᱮ ᱚᱨ ᱠᱚᱫᱚ᱾ ᱱᱤᱱᱟᱹᱜ ᱜᱟᱱ ᱜᱮᱭᱟ ᱱᱟᱦᱟᱜ ᱠᱚ᱾ ᱟᱲᱟᱜ ᱜᱮᱯᱮ ᱟᱲᱟᱜ ᱜᱤᱰᱤ ᱠᱟᱜ ᱠᱚᱣᱟ, ᱦᱟᱹᱠᱩ ᱥᱟᱞᱟᱜ ᱫᱚ ᱚᱠᱚᱭ ᱥᱟᱞᱟᱜ ᱠᱚᱣᱟᱭ? ᱮ ᱡᱤ, ᱡᱤ, ᱮ ᱡᱤ, ᱫᱩ ᱩᱴᱷᱟᱹᱣ ᱩᱛᱟᱹᱨᱚᱜ᱾ ᱟᱫᱚ ᱵᱟᱪᱮ ᱯᱮ ᱟᱲᱟᱜ ᱠᱚᱣᱟ, ᱯᱩᱭᱥᱟᱹ ᱯᱮ ᱧᱟᱢᱮᱫ ᱫᱚ᱾ ᱱᱩᱠᱩ ᱠᱚ ᱢᱟᱨᱟᱝ ᱟᱠᱟᱱ, ᱟᱨ ᱪᱮᱫ, ᱱᱩᱠᱩ᱾ ᱱᱩᱠᱩ ᱤᱫᱤ ᱠᱚᱯᱮ ᱥᱟᱞᱟ ᱡᱚᱢ ᱯᱮ᱾ ᱢᱟ ᱥᱮ ᱠᱷᱟᱢᱪᱟᱣ ᱠᱟᱛᱮ ᱚᱱᱛᱮ ᱮᱢᱟ ᱦᱟᱠᱚ ᱢᱮ᱾ ᱞᱟᱹᱴᱩ ᱠᱚ ᱦᱟᱸᱰᱮ ᱞᱮ ᱟᱲᱟᱜ ᱟᱠᱟᱫ ᱠᱚᱫᱚ, ᱡᱤ, ᱦᱟᱱᱮ ᱢᱚᱥᱟᱨᱤ ᱠᱚᱭᱚᱝ᱾ ᱞᱟᱹᱴᱩ ᱠᱚᱫᱚ ᱦᱟᱸᱰᱮ ᱞᱮ ᱫᱚᱦᱚ ᱟᱠᱟᱫ᱾ ᱮᱢᱟ ᱯᱮᱭᱟ ᱱᱟᱦᱟᱜ ᱞᱮ, ᱫᱮᱞᱟ ᱥᱮ ᱪᱟᱞᱟᱜ᱾ ᱦᱳᱭ, ᱫᱮᱞᱟ ᱥᱮ ᱱᱟᱦᱟᱜ ᱪᱟᱞᱟᱜ ᱯᱮ᱾ ᱮᱢᱟ ᱯᱮ ᱠᱟᱱ ᱜᱮᱫᱚ᱾ ᱟᱯᱮ ᱞᱟᱲᱟᱜ ᱯᱮ ᱥᱮ ᱫᱮᱞᱟ᱾ ᱟᱹᱰᱤ ᱜᱟᱹᱦᱤᱨ, ᱟᱹᱰᱤ ᱜᱟᱹᱦᱤᱨ ᱞᱟᱲᱟᱜ ᱮᱭ, ᱠᱤᱥᱩᱱ᱾ ᱯᱚᱴᱤᱭᱟ ᱛᱩᱞ ᱧᱚᱜ ᱢᱮ ᱪᱮᱛᱟᱱ ᱨᱮ᱾ ᱜᱟᱹᱦᱤᱨ ᱜᱮᱭᱟ᱾ ᱥᱚᱠᱛᱚ ᱚᱨ ᱠᱷᱟᱱ ᱩᱱᱠᱩ ᱫᱚᱠᱚ ᱡᱤᱛᱟᱹᱜᱼᱟ, ᱥᱚᱠᱛᱚ ᱵᱟᱠᱚ ᱚᱨ ᱠᱷᱟᱱ ᱫᱚ ᱩᱱᱠᱩ ᱫᱚᱠᱚ ᱦᱟᱨᱟᱜᱼᱟ᱾ ᱤᱧ ᱫᱚ ᱩᱢᱩᱞ ᱚᱲᱟᱜ ᱛᱮ, ᱵᱟᱵᱟ, ᱤᱧ ᱫᱚ ᱩᱢᱩᱞ ᱚᱲᱟᱜ ᱛᱮ ᱟᱨ ᱵᱟᱵᱟ᱾ ᱱᱚᱛᱮ ᱨᱮ ᱱᱟᱦᱟᱜ ᱵᱟᱹᱵᱩ ᱛᱟᱹᱠᱤᱱ ᱢᱮᱱᱟᱜ ᱠᱤᱱᱟ᱾ ᱵᱟᱯᱟ, ᱵᱟᱹᱵᱩ ᱨᱮ, ᱵᱟᱹᱵᱩ ᱠᱚᱭᱚᱜ ᱧᱚᱜ ᱵᱤᱱ ᱥᱮ ᱵᱟ, ᱠᱚᱭᱚᱜ ᱵᱤᱱ ᱪᱟᱛᱚᱢ ᱟᱛᱮᱫ᱾ ᱚᱠᱚᱭ ᱠᱚ? ᱤᱧ ᱫᱚ ᱵᱟᱝ᱾ ᱵᱟᱨᱦᱮ ᱫᱚ ᱵᱟᱭ ᱩᱰᱟᱹᱜᱼᱟ᱾ ᱩᱰᱟᱹᱜ ᱫᱚᱠᱚ ᱩᱰᱟᱹᱜ ᱜᱮᱭᱟ, ᱟᱫᱚ ᱵᱟᱝ ᱠᱚ ᱤᱭᱟᱹᱜᱼᱟ᱾ ᱥᱚᱞᱜᱟ ᱫᱚ ᱫᱚᱦᱚ ᱠᱟᱜ᱾ ᱧᱤᱫᱟᱹ ᱯᱟᱲᱟᱜᱼᱟ ᱛᱚᱵᱮ᱾ ᱵᱟᱭ ᱯᱟᱲᱟᱜᱼᱟ᱾ ᱵᱟᱹᱵᱩ, ᱪᱮᱫ ᱞᱮᱠᱟ ᱧᱮᱞᱚᱜ ᱠᱟᱱᱟ? ᱱᱚᱰᱮ ᱦᱟᱸᱜ ᱵᱟᱹᱵᱩ ᱛᱟᱹᱠᱤᱱ ᱠᱤᱱ ᱥᱟᱵ ᱟᱠᱟᱫᱮ ᱦᱟᱹᱠᱩ ᱢᱤᱫᱴᱟᱜ ᱛᱟᱵᱚ᱾ ᱵᱟᱯᱟ, ᱦᱟᱹᱠᱩ ᱛᱟᱢ ᱫᱮᱠᱷᱟ ᱧᱚᱜ ᱢᱮᱥᱮ ᱵᱟᱝ? ᱦᱮᱸ᱾ ᱨᱟᱯᱟᱭᱟᱵᱚ ᱦᱟᱸᱜ, ᱦᱮᱸ? ᱵᱟᱝ, ᱤᱥᱤᱱ᱾ ᱤᱥᱤᱱᱮᱭᱟᱵᱚ, ᱟᱪᱪᱷᱟ, ᱟᱪᱪᱷᱟ᱾ ᱱᱚᱛᱮ ᱢᱟᱥᱮ ᱫᱮᱠᱷᱟᱭ ᱢᱮᱥᱮ᱾ ᱵᱟᱥ᱾ ᱟᱪᱪᱷᱟ, ᱤᱱᱟᱹ ᱜᱮᱵᱚᱱ ᱚᱨᱟ, ᱱᱚᱛᱮ ᱫᱚ ᱦᱟᱱᱟ ᱞᱟᱛᱟᱨ ᱨᱮᱵᱚᱱ ᱚᱨᱟ᱾ ᱚᱠᱚᱭ? ᱟᱢ ᱠᱟᱠᱟ᱾ ᱟᱢ ᱠᱟᱠᱟ ᱜᱮᱭᱟ᱾ ᱪᱟᱞᱟᱣ ᱮᱱᱟ ᱯᱟᱞᱮ᱾ ᱦᱳᱭ, ᱱᱚᱛᱮ᱾ ᱚᱸᱰᱮ ᱡᱩᱫᱤ ᱫᱚᱦᱲᱟᱢ ᱪᱟᱞᱟᱣ ᱟᱠᱟᱱᱟ, ᱤᱭᱟᱹ ᱫᱚ᱾ ᱱᱚᱣᱟ ᱥᱮ, ᱚᱱᱟ ᱢᱟᱥᱮ, ᱱᱚᱣᱟ᱾ ᱩᱱᱠᱩ ᱫᱚ ᱵᱟᱝ᱾ ᱱᱚᱛᱮ ᱱᱟᱦᱟᱜ ᱱᱚᱜᱼᱚ ᱱᱚᱝᱠᱟ ᱯᱩᱨᱟᱹ ᱜᱮ ᱚᱨ ᱚᱰᱚᱠ ᱩᱛᱟᱹᱨ ᱠᱮᱜᱼᱟ ᱠᱚ᱾ ᱟᱨ ᱛᱤᱱᱟᱹᱜ ᱱᱟᱦᱟᱜ ᱠᱚ ᱯᱟᱲᱟᱣ ᱟᱠᱟᱫ ᱠᱚᱣᱟ ᱦᱚᱨᱚ ᱠᱚ, ᱛᱟᱵᱚ ᱦᱚᱨᱚ ᱯᱮ ᱧᱮᱞ ᱧᱚᱜᱮᱭᱟ ᱱᱟᱦᱟᱜ ᱫᱮᱞᱟ᱾ ᱦᱚᱨᱚ ᱠᱚᱠᱚ ᱥᱟᱵ ᱟᱠᱟᱫ ᱠᱚᱣᱟ᱾ ᱮᱭ, ᱦᱚᱨᱚᱭᱟ, ᱫᱮᱠᱷᱟ ᱧᱚᱜ ᱵᱤᱱ, ᱦᱚᱨᱚᱭᱟ᱾ ᱮ, ᱦᱚᱨᱚ ᱫᱮᱠᱷᱟ ᱧᱚᱜ ᱵᱤᱱ ᱭᱟ᱾ ᱱᱩᱭ ᱛᱟᱵᱚ ᱦᱚᱨᱚ, ᱟᱹᱰᱤ ᱢᱟᱨᱟᱝ ᱦᱚᱨᱚ ᱠᱟᱱᱟᱭ ᱛᱟᱵᱚ ᱱᱩᱭ᱾ ᱦᱚᱨᱚ ᱯᱮ ᱧᱮᱞ ᱫᱟᱲᱮᱭᱟᱜ ᱠᱟᱱᱟ, ᱪᱮᱫ ᱞᱮᱠᱟᱭ ᱧᱮᱞᱚᱜ ᱠᱟᱱᱟ᱾ ᱵᱚᱦᱚᱜ ᱚᱰᱚᱠᱮᱜᱼᱟ ᱟᱨᱦᱚᱸ ᱠᱷᱟᱹᱲ ᱧᱚᱜᱮᱜᱼᱟ ᱠᱟᱹᱡ᱾ ᱱᱚᱜᱼᱚ ᱱᱚᱝᱠᱟ ᱛᱟᱵᱚ ᱦᱟᱹᱠᱩ ᱠᱚ᱾ ᱱᱩᱠᱩ ᱛᱟᱵᱚ ᱦᱟᱹᱠᱩ ᱟᱹᱰᱤ ᱵᱷᱚᱠᱮᱲ ᱵᱷᱚᱠᱮᱲ ᱦᱟᱹᱠᱩ, ᱟᱹᱰᱤ ᱛᱟᱜᱽᱲᱟ ᱛᱟᱜᱽᱲᱟ ᱦᱟᱹᱠᱩ ᱯᱮ ᱧᱮᱞ ᱫᱟᱲᱮᱭᱟᱠᱚ ᱠᱟᱱᱟ᱾ ᱟᱨ ᱱᱩᱠᱩ ᱦᱟᱹᱠᱩ ᱫᱚ ᱦᱟᱸᱜ ᱱᱚᱣᱟ ᱛᱚᱨᱚᱯ ᱠᱷᱚᱱ ᱦᱟᱸᱜ ᱵᱚ ᱧᱟᱢ ᱟᱠᱟᱫ ᱠᱚᱣᱟ᱾ ᱱᱩᱠᱩ ᱠᱟᱱᱟ ᱠᱚ ᱢᱟᱹᱞᱤᱠ ᱫᱚ ᱦᱟᱸᱜ ᱛᱟᱵᱚ ᱦᱟᱹᱠᱩ ᱨᱮᱱ ᱫᱚ ᱦᱟᱸᱜ, ᱦᱮᱸ ᱪᱮ? ᱟᱨ ᱱᱚᱰᱮ ᱦᱟᱸᱜ ᱠᱚ ᱚᱞ ᱦᱚᱪᱚ ᱟᱠᱟᱫᱼᱟ, ᱢᱟ ᱥᱚᱨᱚᱥᱚᱛᱤ ᱥᱚᱭᱚᱝ ᱥᱚᱦᱟᱭᱤᱠᱟ ᱜᱳᱥᱴᱷᱤ, ᱜᱨᱟᱢ ᱯᱚᱧᱪᱟᱭᱮᱛ ᱵᱷᱤᱛᱟᱹᱨᱟᱢ ᱫᱚ ᱦᱟᱸᱜ ᱛᱟᱵᱚ, ᱜᱨᱟᱢ ᱵᱷᱤᱛᱟᱹᱨᱟᱢ ᱫᱚ ᱵᱚᱦᱚᱲᱫᱟ ᱵᱞᱚᱠ ᱜᱮ ᱦᱟᱸᱜ᱾ ᱡᱟᱦᱳ, SHG group ᱯᱟᱥᱴᱟ ᱥᱮᱫ ᱠᱷᱚᱱ ᱦᱟᱸᱜ ᱦᱟᱹᱠᱩ ᱠᱚ ᱧᱟᱢ ᱟᱠᱟᱫ ᱵᱚᱱᱟ ᱟᱨ ᱠᱚ ᱟᱹᱥᱩᱞ ᱟᱠᱟᱫ ᱵᱚᱱᱟ, ᱟᱲᱟᱜ ᱞᱮᱫ ᱠᱚᱣᱟ ᱠᱚ ᱛᱟᱦᱮᱸᱫ᱾ ᱟᱹᱰᱤ ᱟᱭᱢᱟ ᱦᱚᱲ ᱢᱮᱱᱟᱜ ᱠᱚᱣᱟ, ᱱᱚᱰᱮ ᱯᱮ ᱧᱮᱞ ᱫᱟᱲᱮᱭᱟᱠᱚ ᱠᱟᱱᱟ ᱱᱚᱛᱮ᱾ ᱟᱲᱟᱜ ᱠᱟᱠᱚ ᱢᱮ, ᱟᱲᱟᱜ ᱠᱟᱠᱚ ᱢᱮ᱾ ᱱᱚᱛᱮ ᱢᱮ ᱵᱤᱫᱮᱥ, ᱧᱟᱢ ᱟᱠᱟᱫ ᱞᱮᱜᱮ᱾ ᱱᱚᱜᱼᱚ ᱱᱚᱝᱠᱟ ᱱᱟᱦᱟᱜ ᱟᱹᱰᱤ ᱛᱟᱲᱟᱛᱟᱲᱤ ᱦᱟᱹᱠᱩ ᱥᱟᱵ ᱪᱟᱹᱞᱩ ᱦᱩᱭ ᱟᱠᱟᱱᱟ ᱱᱟᱦᱟᱜ, ᱟᱹᱰᱤ ᱵᱷᱮᱜᱟᱨ ᱛᱟᱵᱚ ᱠᱚ ᱪᱟᱹᱞᱩ ᱟᱠᱟᱫᱼᱟ ᱦᱟᱹᱠᱩ ᱥᱟᱵ᱾ ᱱᱚᱜᱼᱚ ᱱᱚᱝᱠᱟ ᱟᱨ ᱦᱟᱱᱛᱮ ᱨᱮᱫᱚ ᱱᱟᱦᱟᱜ ᱠᱚ ᱤᱫᱤ ᱡᱟᱣᱨᱟᱭᱮᱫ ᱠᱚᱣᱟ ᱱᱟᱦᱟᱜ, ᱟᱨ ᱟᱫᱷᱟ ᱫᱚ ᱦᱟᱱᱟ ᱫᱟᱜ ᱨᱮᱠᱚ ᱫᱚᱦᱚ ᱟᱠᱟᱫ ᱠᱚᱣᱟ ᱱᱟᱦᱟᱜ ᱦᱟᱹᱠᱩ᱾ ᱟᱹᱰᱤ ᱡᱚᱵᱚᱨᱡᱚᱥᱛ ᱠᱚ ᱯᱟᱲᱟᱣ ᱟᱠᱟᱱᱟ ᱱᱤᱛᱚᱜ ᱨᱮᱱ ᱦᱚᱸ᱾ ᱟᱨ ᱱᱩᱠᱩ ᱦᱟᱸᱜ ᱠᱚ ᱫᱚᱱ ᱵᱟᱲᱟᱭᱟ ᱛᱟᱵᱚ᱾ ᱦᱟᱹᱱᱤ ᱢᱤᱫᱴᱟᱝ, ᱢᱟᱥᱮ ᱵᱮᱴᱟ ᱫᱮᱠᱷᱟ ᱧᱚᱜ ᱢᱮ᱾ ᱱᱚᱜᱼᱚ ᱱᱚᱝᱠᱟ ᱛᱟᱵᱚ ᱟᱹᱰᱤ ᱛᱟᱜᱽᱲᱟ ᱛᱟᱜᱽᱲᱟ ᱠᱚ, ᱢᱟᱨᱟᱝ ᱢᱟᱨᱟᱝ ᱠᱚ᱾ ᱱᱚᱰᱮ ᱥᱟᱵ ᱢᱮ᱾ ᱥᱟᱵ ᱢᱮ᱾ ᱦᱚᱸ ᱜᱟᱛᱮ ᱠᱚ, ᱱᱚᱜᱼᱚ ᱱᱚᱝᱠᱟ ᱱᱟᱦᱟᱜ ᱦᱟᱹᱠᱩ ᱥᱟᱵ ᱯᱩᱨᱟᱹ ᱛᱟᱲᱟᱛᱟᱲᱤ ᱪᱟᱹᱞᱩ ᱦᱩᱭ ᱟᱠᱟᱱᱟ ᱱᱟᱦᱟᱜ, ᱦᱮᱸ ᱪᱮ? ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱵᱷᱮᱜᱟᱨ ᱢᱟᱨᱟᱝ ᱢᱟᱨᱟᱝ ᱦᱟᱹᱠᱩ ᱠᱚ ᱯᱟᱲᱟᱣ ᱞᱮᱱᱟ ᱱᱤᱛᱚᱜ ᱦᱚᱸ᱾ ᱟᱨ ᱱᱤᱛᱚᱜ ᱱᱟᱦᱟᱜ ᱟᱨᱦᱚᱸ ᱫᱚᱲᱦᱟ ᱯᱟᱞᱮ ᱱᱟᱦᱟᱜ ᱠᱚ ᱚᱨᱮᱜᱼᱟ᱾ ᱟᱨ ᱱᱚᱜᱼᱚ ᱱᱚᱝᱠᱟ ᱱᱟᱦᱟᱜ ᱠᱚ ᱟᱬᱜᱚ ᱟᱠᱟᱫ ᱡᱟᱞᱟᱢ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱥᱟᱸᱜᱮ ᱦᱚᱲ ᱛᱟᱵᱚᱱ ᱚᱱᱠᱟ᱾ ᱟᱨ ᱦᱟᱱᱛᱮ ᱨᱮ ᱵᱟᱹᱵᱩ ᱛᱟᱹᱠᱤᱱ ᱦᱟᱸᱜ ᱢᱮᱱᱟᱜ ᱠᱤᱱᱟ᱾ ᱪᱮᱫ ᱵᱟ, ᱦᱟᱹᱠᱩ ᱵᱤᱱ ᱧᱮᱞ ᱠᱮᱫ ᱠᱚᱣᱟ ᱪᱮ ᱵᱟᱝ? ᱦᱮᱸ? ᱛᱤᱱᱟᱹᱜ ᱢᱟᱨᱟᱝ ᱢᱟᱨᱟᱝ ᱠᱚᱣᱟ? ᱦᱮᱸ? ᱚᱦᱚ᱾ ᱦᱟᱹᱠᱩ ᱠᱚ ᱤᱫᱤ ᱠᱮᱫᱟ, ᱥᱟᱵᱮᱭᱟᱢ ᱢᱮᱱᱛᱮ ᱦᱩᱱᱟᱹᱝ? ᱚᱦᱚ᱾ ᱥᱟᱵ ᱫᱟᱲᱮᱭᱟᱜ ᱟᱢ ᱪᱮ ᱵᱟᱝ? ᱱᱩᱭ ᱥᱟᱵᱮᱭᱟ, ᱱᱩᱭ᱾ ᱵᱟᱢ ᱥᱟᱵ ᱫᱟᱲᱮᱭᱟᱜᱼᱟ, ᱵᱟᱢ ᱥᱟᱵ ᱫᱟᱲᱮᱭᱟᱜᱼᱟ᱾ ᱛᱷᱚᱲᱟ ᱛᱷᱚᱯᱚ ᱧᱚᱜ ᱠᱚᱢᱮ ᱱᱚᱝᱠᱟᱛᱮ᱾ ᱦᱟᱯᱮ, ᱦᱟᱯᱮ, ᱦᱟᱯᱮ᱾ ᱟᱹᱞᱤᱧ ᱫᱚ ᱵᱟᱨᱦᱮ ᱵᱮᱱᱟᱣ ᱨᱮ ᱤᱫᱤ ᱵᱟᱲᱟᱭᱮᱫ ᱠᱚᱣᱟᱞᱤᱧ᱾ ᱦᱳᱭ, ᱛᱷᱚᱲᱟ ᱢᱤᱫᱴᱮᱡ ᱟᱹᱜᱩᱭ ᱯᱮ᱾ ᱟᱹᱜᱩᱭᱟ ᱞᱤᱧ, ᱟᱹᱜᱩᱭᱟ᱾ ᱢᱟᱢᱟ᱾ ᱱᱚᱜᱼᱚ ᱱᱚᱝᱠᱟ ᱱᱟᱦᱟᱜ ᱛᱟᱵᱚᱱ ᱱᱤᱛᱚᱜ ᱟᱫᱷᱟᱱ ᱫᱚ ᱜᱷᱩᱴᱩ ᱨᱮ ᱢᱮᱱᱟᱜ ᱞᱮᱭᱟ, ᱟᱫᱷᱟᱱ ᱫᱚ ᱫᱟᱜ ᱨᱮ ᱱᱤᱛᱚᱜ ᱦᱟᱹᱠᱩ ᱥᱟᱵ ᱨᱮ ᱢᱮᱱᱟᱜ ᱠᱚᱣᱟ ᱱᱩᱠᱩ ᱠᱚᱫᱚ ᱱᱟᱦᱟᱜ᱾ ᱟᱨ ᱱᱤᱛᱚᱜ ᱱᱟᱦᱟᱜ ᱞᱮ ᱚᱨ ᱚᱰᱚᱠ ᱟᱠᱟᱜᱼᱟ᱾ ᱱᱚᱰᱮ ᱫᱟᱜ ᱨᱮᱯᱮ ᱧᱮᱞ ᱫᱟᱲᱮᱭᱟᱜ ᱠᱟᱱᱟ ᱜᱮᱭᱟ ᱦᱟᱹᱠᱩ᱾ ᱱᱚᱜᱼᱚ ᱱᱚᱝᱠᱟ, ᱱᱚᱜᱼᱚ ᱱᱚᱝᱠᱟ ᱛᱟᱵᱚᱱ ᱱᱟᱦᱟᱜ, ᱦᱮᱸ ᱪᱮ? ᱟᱨ ᱥᱟᱵ ᱠᱟᱛᱮ ᱵᱚ ᱫᱮᱠᱷᱟᱣ ᱧᱚᱜ ᱜᱮᱭᱟ᱾ ᱱᱚᱜᱼᱚᱭ ᱛᱟᱨᱟ ᱟᱹᱰᱤ ᱛᱟᱜᱽᱲᱟᱭᱤᱡ ᱠᱟᱱᱟ ᱛᱟᱵᱚ, ᱟᱹᱰᱤ ᱥᱤᱵᱤᱞ ᱦᱟᱹᱠᱩ ᱠᱟᱱᱟ᱾ ᱛᱚ ᱱᱟᱦᱟᱜ ᱠᱚ ᱪᱟᱹᱞᱩ ᱟᱠᱟᱫᱼᱟ ᱯᱩᱨᱟᱹ ᱱᱚᱜᱼᱚ ᱱᱚᱝᱠᱟ᱾ ᱢᱟᱭᱟ, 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 ᱢᱟᱭᱟ᱾ ᱮ ᱦᱟᱲᱟᱢ, ᱢᱟᱭᱟ, ᱦᱟᱹᱠᱩ ᱛᱟᱢ ᱫᱮᱠᱷᱟᱣ ᱢᱮᱭᱟ᱾ ᱟᱪᱪᱷᱟ᱾ ᱮ ᱵᱟᱵᱟ ᱨᱮ᱾ ᱫᱟᱫᱟ, ᱢᱟ ᱦᱟᱹᱠᱩ, ᱢᱟᱨᱟᱝ ᱦᱟᱹᱠᱩ ᱛᱟᱢ ᱫᱮᱠᱷᱟᱣ ᱧᱚᱜ, ᱮᱱᱟᱢ ᱥᱟᱵ ᱞᱮᱫᱮ ᱫᱚ᱾ ᱵᱷᱤᱛᱤᱨ ᱨᱮ ᱢᱮᱱᱟᱭᱟ᱾ ᱢᱟᱭᱟ, ᱩᱱᱠᱩ ᱜᱮ, ᱩᱱᱠᱩ ᱜᱮ, ᱩᱱᱠᱩ ᱜᱮ ᱥᱤᱵᱤᱞ ᱠᱚᱫᱚ᱾ ᱮ ᱦᱟᱲᱟᱢ, ᱪᱟᱯᱩ ᱧᱟᱢ ᱞᱮᱫ ᱠᱚᱣᱟᱢ ᱪᱮ ᱵᱟᱝ? ᱦᱳᱭ, ᱨᱚᱠᱚᱡ ᱡᱚᱲ, ᱨᱚᱠᱚᱡ ᱡᱚᱲ, ᱪᱟᱯᱲᱟ ᱠᱚ᱾ ᱵᱟᱢ ᱧᱮᱞ ᱟᱠᱟᱫ ᱠᱚᱣᱟ? ᱭᱟ, ᱡᱷᱩᱱᱩᱠ ᱵᱟᱢ ᱧᱮᱞ ᱟᱠᱟᱫ ᱠᱚᱣᱟ? ᱦᱳᱭ, ᱦᱳᱭ, ᱱᱩᱭ ᱯᱮ ᱧᱮᱞ ᱫᱟᱲᱮᱭᱟᱭ ᱠᱟᱱ ᱜᱮᱭᱟ᱾ ᱢᱟᱭᱟ, ᱪᱤᱠᱟᱹᱭ ᱠᱟᱱᱟᱭ? ᱱᱩᱭ ᱢᱤᱫᱴᱤᱡ ᱟᱹᱰᱤ ᱢᱟᱨᱟᱝ ᱢᱚᱥᱛᱚ᱾ ᱪᱤᱠᱟᱹᱜ ᱠᱟᱱᱟ ᱵᱤᱱ ᱦᱮᱸ? ᱵᱟᱵᱟ ᱚᱠᱚᱭ ᱛᱤᱠᱤᱱ ᱠᱚ ᱮᱢᱟ ᱠᱤᱱ ᱞᱟᱹᱜᱤᱫ ᱦᱮᱸ? ᱱᱩᱠᱤᱱ ᱤᱭᱟᱹ ᱦᱟᱱᱟ ᱤᱭᱟᱹ ᱠᱷᱚᱠᱨᱚ ᱠᱟᱱᱟ ᱠᱤᱱ ᱞᱟᱛᱟᱨ᱾ ᱵᱟᱵᱟ ᱠᱟᱱ ᱜᱮᱭᱟ ᱠᱤᱱ᱾ ᱞᱟᱛᱟᱨ ᱠᱷᱚᱠᱨᱚ᱾ ᱪᱟᱯᱩᱭ ᱢᱮ, ᱪᱟᱯᱩᱭ ᱢᱮ᱾ ᱛᱩᱞ ᱢᱮ, ᱛᱩᱞ ᱢᱮ, ᱛᱩᱞ ᱢᱮ᱾ ᱛᱩᱞ ᱢᱮ, ᱛᱩᱞ ᱢᱮ᱾ ᱩᱱᱤ ᱢᱮᱱᱟᱭ ᱜᱮᱭᱟ, ᱢᱮᱱᱟᱭ ᱜᱮᱭᱟ᱾ ᱢᱟ, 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 ᱦᱟᱱᱮ ᱦᱟᱱᱛᱮ ᱫᱟᱹᱲ ᱵᱟᱝ, ᱞᱟᱸᱜᱟ ᱜᱤᱧ ᱵᱩᱡᱷᱟᱹᱣ ᱮᱫᱟ ᱥᱮ ᱚᱨ ᱚᱨ ᱛᱮ ᱫᱚ᱾ ᱦᱟᱯᱮ, ᱦᱟᱯᱮ, ᱦᱟᱯᱮ᱾ ᱰᱮᱢᱵᱮᱞ, ᱰᱮᱢᱵᱮᱞ ᱛᱮᱢ ᱤᱭᱟᱹ ᱩᱛᱟᱹᱨᱚᱜᱼᱟ᱾ ᱱᱚᱰᱮ ᱢᱮᱱᱟᱜ ᱜᱮᱭᱟ, ᱞᱟᱲᱟ ᱛᱮ ᱟᱹᱜᱩ ᱯᱮ᱾ ᱵᱷᱚᱨᱟ ᱟᱹᱜᱩ ᱯᱮ ᱞᱟᱲᱟ ᱱᱚᱰᱮ᱾ ᱦᱟᱯ, ᱦᱟᱯ᱾ ᱦᱚᱸ ᱜᱟᱛᱮ ᱠᱚ, ᱟᱨ ᱱᱤᱛᱚᱜ ᱫᱚ ᱞᱟᱥᱴ ᱨᱟᱣᱩᱱᱰ ᱱᱟᱦᱟᱜ ᱛᱟᱵᱚᱱ, ᱱᱤᱛᱚᱜ ᱞᱟᱥᱴ ᱨᱟᱣᱩᱱᱰ ᱞᱮ ᱚᱨ ᱠᱟᱜᱼᱟ᱾ ᱟᱨ ᱟᱹᱰᱤ ᱢᱩᱥᱠᱤᱞ ᱠᱟᱱᱟ, ᱛᱟᱞᱟᱨᱮ ᱟᱹᱰᱤ ᱡᱳᱨ ᱫᱟᱜ ᱢᱮᱱᱟᱜᱼᱟ, ᱢᱟᱱᱮ 6-7 ᱯᱷᱩᱴ ᱜᱟᱱ ᱫᱚ ᱫᱟᱜ ᱢᱮᱱᱟᱜᱼᱟ ᱛᱟᱵᱚ᱾ ᱟᱨ ᱱᱚᱰᱮ ᱵᱟᱯᱟ ᱢᱮᱱᱟᱭᱟ ᱱᱚᱛᱮ ᱨᱮ, ᱵᱟᱹᱵᱩ᱾ ᱦᱮᱸ᱾ ᱦᱳᱭ ᱵᱟ᱾ ᱱᱚᱰᱮ ᱦᱟᱭ ᱧᱚᱜ ᱢᱮ, ᱞᱚᱜᱚᱱ ᱞᱚᱜᱚᱱ, ᱦᱟᱭ ᱧᱚᱜ ᱢᱮ, ᱱᱚᱰᱮ᱾ ᱦᱟᱭ ᱧᱚᱜ ᱢᱮ, ᱞᱚᱜᱚᱱ ᱞᱚᱜᱚᱱ᱾ ᱟᱨ ᱡᱚᱛᱚ ᱱᱟᱜ ᱢᱮᱱᱟᱜ ᱞᱮᱭᱟ ᱱᱚᱰᱮ᱾ ᱟᱨ ᱱᱤᱛᱚᱜ ᱱᱟᱦᱟᱜ ᱯᱷᱟᱭᱱᱮᱞ ᱨᱟᱣᱩᱱᱰ ᱞᱮ ᱚᱨᱟ᱾ ᱟᱨ ᱱᱤᱛᱚᱜ ᱠᱚᱲᱟ ᱠᱚ ᱱᱟᱦᱟᱜ ᱡᱟᱞᱟᱢ ᱠᱚ ᱚᱨ ᱠᱷᱟᱹᱲ ᱠᱮᱜᱼᱟ ᱛᱟᱵᱚ᱾ ᱟᱨ ᱟᱹᱰᱤ ᱡᱟᱢᱠᱟᱜ ᱠᱟᱱᱟ, ᱟᱹᱰᱤ ᱞᱟᱸᱜᱟ ᱦᱚᱸ ᱵᱩᱡᱷᱟᱹᱜ ᱠᱟᱱ ᱜᱮᱭᱟ, ᱮᱱᱛᱮ ᱨᱮᱦᱚᱸ ᱨᱟᱹᱥᱠᱟᱹ ᱡᱟᱞᱟᱛᱮ ᱦᱟᱹᱠᱩ ᱥᱟᱵ ᱢᱟᱱᱮ ᱠᱚᱱᱴᱤᱱᱤᱭᱩ ᱜᱮ ᱢᱮᱱᱟᱜᱼᱟ ᱱᱤᱛᱚᱜ ᱫᱷᱟᱹᱨᱤᱡ ᱛᱮ᱾ ᱛᱚ ᱴᱷᱤᱠ ᱜᱮᱭᱟ, ᱛᱟᱦᱚᱞᱮ ᱢᱟᱲᱟᱝ ᱥᱮᱫ ᱟᱨᱦᱚᱸ ᱱᱟᱦᱟᱜ ᱵᱚᱱ ᱧᱮᱞᱮᱜᱼᱟ ᱛᱤᱱᱟᱹᱜ ᱱᱤᱛᱚᱜ ᱠᱚ ᱯᱟᱲᱟᱜ ᱠᱟᱱᱟ᱾ ᱱᱤᱛᱚᱜ ᱡᱟᱦᱟᱱᱟᱜ ᱞᱮ ᱚᱨ ᱟᱹᱜᱩ ᱞᱮᱜᱼᱟ, ᱯᱟᱲᱟᱣ ᱧᱚᱜ ᱞᱮᱱᱟ ᱠᱚ ᱠᱤᱪᱷᱤ᱾ ᱟᱨ ᱱᱤᱛᱚᱜ ᱱᱟᱦᱟᱜ ᱞᱟᱥᱴ ᱨᱟᱣᱩᱱᱰ ᱠᱟᱱᱟ ᱦᱟᱸᱜ, ᱞᱟᱥᱴ ᱨᱟᱣᱩᱱᱰ ᱨᱮ ᱪᱮᱫ ᱞᱮᱠᱟ ᱠᱚ ᱯᱟᱲᱟᱜ ᱠᱟᱱᱟ ᱱᱟᱦᱟᱜ, ᱛᱚ ᱧᱮᱞᱮᱫ ᱠᱚᱣᱟ ᱵᱚ ᱦᱟᱱᱟ ᱢᱩᱪᱟᱹᱫ ᱨᱮ᱾ ᱪᱚᱞᱚ, ᱦᱟᱱᱮ ᱧᱟᱞᱟᱜ ᱜᱮ ᱛᱟᱵᱚ ᱧᱮᱞᱚᱜ ᱠᱟᱱᱟ ᱦᱟᱱᱛᱮ ᱦᱟᱱᱮ᱾ ᱛᱚ ᱪᱚᱞᱚ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱱᱚᱜᱼᱚ ᱱᱚᱝᱠᱟ ᱛᱟᱵᱚ ᱦᱟᱹᱠᱩ ᱦᱟᱹᱴᱤᱧ ᱪᱟᱹᱞᱩ ᱟᱠᱟᱱᱟ ᱱᱟᱦᱟᱜ᱾ ᱟᱨ ᱦᱟᱹᱴᱤᱧ ᱦᱩᱭ ᱟᱠᱟᱱᱟ ᱠᱚ, ᱟᱨ ᱠᱚᱢ ᱥᱚᱢ ᱱᱟᱦᱟᱜ ᱟᱹᱣᱨᱤ ᱠᱚ ᱦᱟᱹᱴᱤᱧ ᱦᱩᱭᱩᱜᱼᱟ᱾ ᱱᱚᱜᱼᱚ ᱱᱚᱝᱠᱟ᱾ ᱟᱨ ᱱᱚᱛᱮ ᱱᱟᱦᱟᱜ ᱱᱩᱭ ᱦᱟᱲᱟᱢ ᱪᱟᱹᱞᱩ ᱟᱠᱟᱫ ᱜᱮ᱾ ᱟᱹᱰᱤ ᱡᱳᱨ᱾ ᱩᱱᱟᱹᱜ ᱢᱚᱥᱛᱚ ᱢᱚᱥᱛᱚ ᱠᱚᱫᱚ ᱪᱮᱫ ᱵᱟᱢ ᱜᱮᱫ ᱦᱟᱹᱴᱤᱧ ᱠᱚᱣᱟ? ᱟᱹᱞᱤᱧ ᱫᱚ ᱴᱷᱤᱠᱟᱹᱭ ᱞᱮᱭᱟ ᱛᱚ, ᱦᱟᱭ᱾ ᱛᱟᱵᱚ ᱤᱧ ᱯᱮ ᱴᱷᱤᱠᱟᱹᱧ ᱠᱟᱱᱟ ᱛᱚ ᱭᱟ᱾ ᱤᱧ ᱡᱚᱛᱚ ᱨᱮ ᱛᱟᱵᱚ ᱤᱧ ᱫᱚ ᱞᱤᱰᱟᱨ ᱠᱟᱹᱱᱟᱹᱧ᱾ ᱱᱩᱠᱤᱱ ᱫᱚ ᱢᱩᱱᱜᱟᱹ ᱫᱟᱨᱮ ᱦᱮᱸᱥᱮ ᱠᱤᱱ ᱠᱟᱱᱟ ᱠᱤᱱ᱾ ᱦᱳᱭ, ᱦᱳᱭ᱾ ᱩᱱᱤ ᱠᱟᱱ ᱜᱮᱭᱟᱞᱤᱧ᱾ ᱟᱹᱰᱤ ᱯᱩᱨᱟᱹ ᱱᱚᱣᱟ ᱪᱷᱩᱴᱟᱹᱣ ᱟᱠᱟᱱᱟᱞᱤᱧ᱾ ᱦᱳᱭ, ᱦᱳᱭ᱾ ᱫᱟᱠᱟ ᱵᱟᱹᱞᱤᱧ ᱡᱚᱢ ᱟᱠᱟᱫ ᱵᱟᱲᱟᱭ ᱱᱟ ᱥᱮᱛᱟᱜ ᱠᱷᱚᱱ᱾ ᱦᱚᱸ᱾ ᱠᱷᱟᱹᱞᱤ ᱯᱟᱜᱽᱞᱟ ᱦᱚᱲ ᱞᱮᱠᱟᱞᱤᱧ ᱧᱮᱞ ᱪᱟᱵᱟ ᱠᱚᱣᱟ, ᱩᱱᱟᱹᱜ ᱦᱤᱨᱳ ᱠᱚᱲᱟ᱾ ᱦᱚᱸ᱾ ᱟᱫᱚ ᱪᱷᱩᱴᱟᱹᱣ ᱨᱮᱜᱮ ᱢᱮᱱᱟᱜ ᱞᱤᱧ ᱫᱚ᱾ ᱟᱪᱪᱷᱟ, ᱟᱪᱪᱷᱟ, ᱟᱪᱪᱷᱟ᱾ ᱦᱚᱸ᱾ ᱴᱷᱤᱠ, ᱴᱷᱤᱠ᱾ ᱟᱨ ᱱᱚᱛᱮ ᱵᱚᱱ ᱧᱮᱞᱮᱫ ᱠᱚᱣᱟ, ᱡᱷᱩᱨᱟᱹ ᱦᱟᱹᱠᱩ ᱱᱟᱦᱟᱜ ᱠᱚ ᱦᱟᱹᱴᱤᱧ ᱟᱠᱟᱫ ᱠᱚᱣᱟ ᱛᱟᱵᱚ᱾ ᱱᱚᱛᱮ ᱦᱟᱹᱨ ᱪᱟᱹᱞᱩ ᱟᱠᱟᱱᱟ᱾ ᱪᱮᱛᱟᱱ ᱴᱚᱞᱟ ᱢᱟᱨᱟᱝ ᱠᱚᱲᱟ᱾ ᱴᱚᱞᱟ ᱢᱟᱨᱟᱝ ᱵᱟᱹᱵᱩ᱾ ᱢᱟᱨᱟᱝ ᱵᱟᱹᱵᱩ᱾ ᱫᱷᱟᱸᱫᱟ᱾ ᱮ ᱫᱷᱟᱸᱫᱟ᱾ ᱫᱷᱟᱸᱫᱟ᱾ ᱟᱸᱡᱚᱢ ᱵᱤᱱ, ᱫᱚᱦᱲᱟ ᱛᱮᱫᱚ ᱟᱵᱤᱱ ᱩᱞᱴᱟᱹ ᱛᱮ ᱴᱟᱠᱨᱟᱭ ᱵᱤᱱᱟ᱾ ᱦᱚᱸ ᱜᱟᱛᱮ ᱠᱚ, ᱯᱷᱟᱭᱱᱟᱞᱤ ᱦᱟᱹᱠᱩ ᱜᱚᱡ ᱠᱚᱫᱚ ᱦᱩᱭ ᱟᱠᱟᱱᱟ ᱟᱨ ᱱᱤᱛᱚᱜ ᱦᱟᱹᱴᱤᱧ ᱪᱟᱹᱞᱩ ᱟᱠᱟᱱᱟ ᱟᱨ ᱦᱟᱹᱨ ᱦᱚᱸᱠᱚ ᱪᱟᱹᱞᱩ ᱟᱠᱟᱫᱼᱟ᱾ ᱟᱨ ᱛᱮᱦᱮᱧ ᱫᱚ ᱦᱟᱸᱜ ᱦᱟᱹᱠᱩ ᱜᱚᱡ ᱛᱮ ᱜᱚᱴᱟ ᱫᱤᱱ ᱦᱩᱭᱱᱟ ᱛᱟᱵᱚᱱ᱾ ᱱᱚᱜᱼᱚᱭ ᱟᱹᱭᱩᱵ ᱩᱛᱟᱹᱨ ᱮᱱᱟ, ᱦᱟᱹᱠᱩ ᱠᱚᱨᱮ ᱩᱱᱠᱩ ᱨᱚ ᱠᱚᱠᱚ ᱟᱹᱪᱩᱨ ᱩᱛᱟᱹᱨᱚᱜ ᱠᱟᱱᱟ, ᱟᱹᱰᱤ ᱢᱩᱥᱠᱤᱞ ᱞᱮᱠᱟᱢ ᱵᱩᱡᱷᱟᱹᱣᱟ᱾ ᱟᱫᱚ ᱦᱟᱹᱠᱩ ᱠᱚᱫᱚ ᱦᱟᱸᱜ ᱠᱚ ᱯᱷᱮᱨᱮᱥ ᱜᱮᱭᱟ, ᱱᱚᱛᱮ ᱫᱚ ᱦᱟᱸᱜ ᱡᱷᱩᱨᱟᱹ ᱦᱟᱹᱠᱩ ᱢᱮᱱᱟᱜ ᱠᱚᱣᱟ, ᱟᱨ ᱱᱚᱜᱼᱚ ᱱᱚᱛᱮ ᱫᱚ ᱦᱟᱸᱜ ᱢᱟᱨᱟᱝ ᱦᱟᱹᱠᱩ ᱠᱚ ᱦᱮᱱᱟᱜ ᱠᱚᱣᱟ ᱦᱟᱸᱜ, ᱦᱮᱸ ᱪᱮ? ᱟᱨ ᱟᱹᱰᱤ ᱱᱟᱯᱟᱭ ᱱᱟᱯᱟᱭ ᱦᱟᱹᱠᱩ ᱦᱮᱱᱟᱜ ᱠᱚᱣᱟ ᱱᱤᱭᱟᱹ ᱫᱷᱟᱣ, ᱢᱟᱱᱮ ᱡᱚᱢ ᱡᱚᱝ ᱟᱹᱰᱤ ᱥᱤᱵᱤᱞ ᱵᱩᱡᱷᱟᱹᱜᱼᱟ, ᱟᱹᱰᱤ ᱤᱛᱤᱞ ᱦᱟᱹᱠᱩ ᱠᱟᱱᱟ ᱠᱚ, ᱡᱟᱦᱟᱸᱭ ᱡᱚᱢ ᱟᱠᱟᱫ ᱠᱚᱣᱟᱭ ᱦᱤᱲᱤᱧ ᱵᱟᱭ ᱫᱟᱲᱮᱭᱟᱜᱼᱟ᱾ ᱟᱨ ᱱᱚᱣᱟ ᱟᱦᱟᱨ ᱨᱮᱱ ᱚᱱᱠᱟᱱ ᱥᱤᱵᱤᱞ ᱦᱟᱹᱠᱩ ᱠᱟᱱᱟ ᱠᱚ, ᱢᱟᱱᱮ ᱟᱹᱰᱤ ᱢᱟᱨᱟᱝ ᱢᱟᱨᱟᱝ ᱠᱚ ᱦᱟᱨᱟᱜᱼᱟ ᱛᱟᱵᱚᱱ᱾ ᱱᱤᱭᱟᱹ ᱫᱷᱟᱣ ᱫᱚ ᱡᱷᱚᱞ ᱟᱹᱰᱤ ᱡᱳᱨ ᱛᱟᱦᱮᱸᱭᱟ, ᱩᱯᱟᱹᱞ ᱦᱚᱸ ᱟᱹᱰᱤ ᱡᱳᱨ ᱜᱮ ᱛᱟᱦᱮᱸᱭᱟ, ᱟᱨ ᱫᱟᱜ ᱦᱚᱸ ᱛᱟᱵᱚ ᱰᱷᱮᱨ ᱜᱮᱭᱟ ᱱᱟᱦᱟᱜ, ᱡᱟᱹᱥᱛᱤ ᱵᱟᱞᱮ ᱜᱚᱡ ᱫᱟᱲᱮᱭᱟᱫ ᱠᱚᱣᱟ, ᱪᱮᱫᱟᱜ ᱥᱮ ᱛᱟᱞᱟ ᱠᱚᱨᱮ ᱫᱚ ᱢᱟᱱᱮ 8 ᱯᱷᱩᱴ ᱜᱟᱱ ᱫᱟᱜ ᱢᱮᱱᱟᱜᱼᱟ, ᱢᱟᱱᱮ ᱡᱟᱞᱟᱢ ᱚᱨ ᱦᱚᱸ ᱵᱟᱭ ᱜᱟᱱᱚᱜ ᱠᱟᱱᱟ᱾ ᱚᱱᱟ ᱤᱫᱤ ᱠᱟᱛᱮ ᱱᱟᱦᱟᱜ ᱞᱮ ᱪᱟᱯᱚ ᱡᱩᱲᱩ ᱫᱷᱟᱨᱟᱭᱮᱱᱟ, ᱮᱱᱛᱮ ᱨᱮᱦᱚᱸ ᱜᱮ ᱢᱟᱱᱮ 1 ᱠᱤᱞᱳ ᱠᱷᱚᱱ ᱰᱷᱮᱨ ᱫᱷᱟᱨᱟ ᱠᱟᱛᱮ ᱱᱟᱦᱟᱜ ᱞᱮ ᱯᱟᱲᱟᱣ ᱠᱟᱱᱟ ᱛᱟᱵᱚ, ᱦᱮᱸ ᱪᱮ᱾ ᱟᱨ ᱱᱚᱛᱮ ᱦᱚᱸ ᱱᱟᱦᱟᱜ ᱱᱩᱠᱩ ᱟᱫᱷᱟ ᱠᱤᱞᱳ ᱠᱷᱚᱱ ᱰᱷᱮᱨ ᱫᱷᱟᱨᱟ, ᱢᱟᱱᱮ 700 ᱜᱟᱱ ᱠᱟᱛᱮ ᱫᱚᱞᱮ ᱦᱩᱭᱩᱜᱼᱟ ᱡᱷᱩᱨᱟᱹ ᱦᱟᱹᱠᱩ᱾ ᱟᱨ ᱱᱚᱛᱮ ᱩᱱᱠᱩ 1 ᱠᱤᱞᱳ ᱠᱷᱚᱱ ᱠᱟᱹᱡ ᱵᱟᱹᱲᱛᱤ ᱧᱚᱜ ᱠᱟᱛᱮ ᱱᱟᱦᱟᱜ ᱞᱮ ᱦᱟᱹᱴᱤᱧ ᱟᱠᱟᱫ ᱠᱚᱣᱟ᱾ ᱟᱨᱦᱚᱸ ᱚᱱᱠᱟ ᱜᱮ ᱱᱟᱦᱟᱜ ᱦᱟᱹᱠᱩ ᱜᱚᱡ ᱯᱨᱳᱜᱨᱟᱢ ᱫᱚᱦᱚ ᱦᱩᱭᱩᱜᱼᱟ᱾ ᱟᱨ ᱟᱦᱟᱨ ᱦᱚᱸ ᱟᱹᱰᱤ ᱢᱟᱨᱟᱝ ᱜᱮᱭᱟ ᱛᱟᱵᱚ, ᱦᱮᱸ ᱪᱮ᱾ ᱟᱨ ᱱᱚᱰᱮ ᱦᱚᱲ ᱦᱚᱸ ᱟᱹᱰᱤ ᱟᱭᱢᱟ ᱜᱮ ᱦᱮᱱᱟᱜ ᱞᱮᱭᱟ, ᱟᱹᱰᱤ ᱡᱟᱠ ᱡᱚᱢᱚᱠ ᱦᱮᱱᱟᱜ ᱞᱮᱭᱟ, ᱡᱚᱛᱚ ᱦᱚᱲ ᱠᱚ ᱥᱩᱨ ᱟᱠᱟᱱᱟ᱾ ᱟᱨ ᱡᱟᱞᱟᱢ ᱫᱚ ᱱᱟᱦᱟᱜ ᱵᱷᱟᱲᱟ ᱡᱟᱞᱟᱢ ᱠᱟᱱ ᱜᱮᱭᱟ ᱛᱟᱞᱮ, ᱡᱟᱦᱟᱸ ᱪᱮ ᱚᱨ ᱡᱟᱞᱟᱢ ᱱᱟᱦᱟᱜ᱾ ᱛᱚ ᱟᱹᱰᱤ ᱱᱟᱯᱟᱭ, ᱡᱟᱦᱳ᱾ ᱛᱚ ᱴᱷᱤᱠ ᱜᱮᱭᱟ, ᱱᱚᱜᱼᱚᱭ ᱟᱹᱭᱩᱵ ᱦᱚᱸ ᱟᱹᱭᱩᱵ ᱮᱱᱟ, ᱟᱨ ᱱᱚᱣᱟ ᱵᱞᱚᱜ ᱛᱮᱦᱮᱧ ᱡᱟᱹᱥᱛᱤ ᱵᱟᱹᱞᱤᱧ ᱡᱤᱞᱤᱧᱟ᱾ ᱱᱚᱜᱼᱚ ᱱᱚᱝᱠᱟ ᱦᱟᱹᱠᱩ ᱦᱟᱹᱴᱤᱧ ᱪᱟᱹᱞᱩ ᱟᱠᱟᱱᱟ, ᱦᱟᱹᱨ ᱦᱚᱸ ᱪᱟᱹᱞᱩ ᱟᱠᱟᱱᱟ᱾ ᱢᱟ ᱛᱚᱵᱮ ᱧᱟᱯᱟᱢ ᱟᱵᱚ ᱫᱚᱥᱟᱨ ᱵᱞᱚᱜ ᱨᱮ ᱱᱟᱦᱟᱜ᱾ ᱟᱨ ᱴᱷᱤᱠ ᱜᱮᱭᱟ ᱛᱚᱵᱮ ᱢᱟ, ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨ ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱮᱸ ᱪᱮ? ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱟᱨᱦᱚᱸ ᱢᱟᱲᱟᱝ ᱥᱮᱱ ᱱᱟᱯᱟᱭ ᱱᱟᱯᱟᱭ ᱵᱞᱚᱜ ᱟᱹᱜᱩ ᱠᱟᱛᱮ ᱦᱤᱡᱩᱜᱼᱟ᱾ ᱛᱚ ᱴᱷᱤᱠ ᱜᱮᱭᱟ ᱢᱟ, ᱛᱮᱦᱮᱧ ᱫᱚ ᱤᱱᱠᱟᱹ ᱫᱷᱟᱨᱟ ᱜᱮ᱾ ᱟᱹᱞᱤᱧ ᱯᱟᱦᱴᱟ ᱥᱮᱫ ᱠᱷᱚᱱ ᱥᱟᱶᱛᱮ ᱱᱚᱣᱟ ᱨᱟᱡᱟ ᱦᱮᱢᱵᱨᱚᱢ ᱵᱞᱚᱜ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱵᱟᱭ ᱵᱟᱭ, ᱜᱩᱰ ᱱᱟᱭᱤᱴ᱾